ᱟᱪᱪᱷᱟ, ᱱᱚᱰᱮ ᱵᱚᱱ ᱧᱮᱞ ᱮᱫᱟ, ᱱᱚᱰᱮ ᱱᱤᱭᱟᱹ ᱫᱚ ᱱᱤᱭᱚᱢ ᱠᱟᱱᱟ ᱡᱮ ᱜᱨᱟᱢᱟᱴᱤᱠᱮᱞ ᱠᱟᱱᱟ ᱚᱞᱪᱤᱠᱤ ᱨᱮᱱᱟᱜ, ᱡᱮ ᱨᱟᱦᱟ ᱟᱲᱟᱝ ᱪᱤᱠᱤ ᱨᱮᱫᱚ ᱚᱱᱟ ᱨᱟᱦᱟ ᱟᱲᱟᱝ ᱪᱤᱠᱤ ᱠᱚᱫᱚ ᱢᱤᱫ ᱥᱟᱛᱮ ᱵᱟᱝ ᱵᱟᱹᱭᱥᱟᱹᱜᱼᱟ, ᱯᱟᱱᱛᱮ ᱛᱮ ᱵᱟᱝ ᱛᱟᱦᱮᱱᱟ᱾ ᱡᱮᱢᱚᱱ ᱤᱝᱨᱮᱡᱤ ᱠᱷᱟᱡ ᱫᱚ I ᱡᱚᱠᱷᱚᱱ ᱠᱚ ᱚᱞᱟ, EY, EY ᱫᱚ ᱵᱟᱝ, ᱟᱪᱪᱷᱟ, ᱮᱴᱟᱜ ᱡᱮᱢᱚᱱ ᱴᱟᱭᱤᱢ ᱪᱟᱵᱟ ᱦᱤᱡᱩᱜ ᱠᱟᱱ ᱛᱟᱵᱚᱱᱟ᱾ ᱴᱟᱭᱤᱢ ᱪᱟᱵᱟ ᱦᱤᱡᱩᱜ ᱠᱟᱱᱟ, ᱦᱮᱸ? ᱦᱮᱸ᱾ ᱢᱤᱫᱴᱮᱡ ᱥᱟᱹᱨᱤ ᱠᱟᱢᱟ᱾ ᱡᱟᱠ, ᱱᱚᱰᱮ ᱢᱤᱫᱴᱮᱡ ᱴᱮᱠᱱᱤᱠᱮᱞ ᱫᱚ ᱦᱩᱭᱩᱜ ᱠᱟᱱᱟ ᱡᱮ ᱤᱝᱨᱮᱡᱤ ᱛᱮ ᱡᱮᱢᱚᱱ AI, ᱛᱟᱨᱯᱚᱨ AE, ᱚᱱᱟ ᱠᱚ ᱯᱟᱥᱟᱯᱟᱥᱤ ᱵᱟᱹᱭᱥᱟᱹᱜ ᱜᱮᱭᱟ, ᱵᱷᱚᱭᱮᱞ ᱠᱚ ᱯᱟᱥᱟᱯᱟᱥᱤ ᱵᱟᱹᱭᱥᱟᱹᱜᱼᱟ, ᱯᱟᱱᱛᱮ ᱛᱮ ᱵᱟᱹᱭᱥᱟᱹᱜᱼᱟ᱾ ᱠᱤᱱᱛᱩ ᱟᱵᱚ ᱱᱤᱭᱟᱹ ᱚᱞᱪᱤᱠᱤ ᱨᱮᱫᱚ ᱵᱷᱚᱭᱮᱞ ᱠᱚ ᱥᱮ ᱨᱟᱦᱟ ᱟᱲᱟᱝ ᱠᱚᱫᱚ ᱯᱟᱱᱛᱮ ᱛᱮ ᱵᱟᱝ ᱵᱟᱹᱭᱥᱟᱹᱜᱼᱟ᱾ ᱚᱱᱟ ᱞᱮᱠᱟᱛᱮ ᱱᱚᱰᱮ ᱱᱚᱜᱼᱚᱭ ᱡᱮᱢᱚᱱ ᱟᱫᱚᱢ ᱟᱹᱲᱟᱹ ᱠᱚ ᱢᱮᱱᱟᱜᱼᱟ, ᱡᱮᱢᱚᱱ ᱨᱟᱭᱯᱩᱨ, ᱵᱟᱝᱞᱟᱛᱮ ᱚᱞ ᱠᱷᱟᱡ ᱫᱚ ᱨᱟᱭᱯᱩᱨ ᱫᱚ ᱟ ᱟᱨ ᱤ ᱵᱟᱱᱟᱨ ᱢᱤᱫ ᱥᱟᱛᱮ ᱛᱟᱦᱮᱱᱟ ᱠᱤᱱᱛᱩ᱾ ᱦᱮᱸ᱾ ᱢᱮᱱᱠᱷᱟᱱ ᱟᱵᱚᱣᱟᱜ ᱚᱞᱪᱤᱠᱤ ᱨᱮᱫᱚ ᱨᱟᱦᱟ ᱟᱲᱟᱝ ᱪᱤᱠᱤ ᱠᱚᱫᱚ, ᱨᱟᱦᱟ ᱪᱤᱠᱤ ᱠᱚᱫᱚ ᱯᱟᱱᱛᱮ ᱨᱮ ᱵᱟᱝ ᱵᱟᱹᱭᱥᱟᱹᱜᱼᱟ᱾ ᱚᱱᱟ ᱠᱟᱨᱚᱱ ᱛᱮ ᱩᱭ ᱟᱨ ᱟᱹᱣ ᱵᱚᱱ ᱚᱱᱟ ᱡᱟᱭᱜᱟ ᱛᱮᱵᱚᱱ ᱞᱟᱜᱟᱣ ᱫᱟᱲᱮᱭᱟᱜᱼᱟ᱾ ᱡᱮᱢᱚᱱ ᱱᱚᱰᱮ ᱧᱮᱞᱚᱜ ᱠᱟᱱᱟ, ᱪᱮᱫ ᱚᱞ ᱦᱩᱭ ᱠᱟᱱᱟ? ᱤᱨ ᱟ, ᱟᱵᱟᱨ ᱤ ᱮᱢ ᱦᱩᱭ ᱠᱟᱱᱟ, ᱛᱟᱨᱯᱚᱨᱮ ᱮᱯᱷ ᱩ, ᱟᱵᱟᱨ ᱤᱨ᱾ ᱛᱟᱦᱞᱮ ᱚᱸᱰᱮ ᱵᱟᱨᱭᱟ ᱯᱟᱱᱛᱮ ᱛᱮ ᱦᱩᱭᱮᱱ, ᱟ ᱟᱨ ᱤ᱾ ᱱᱤᱭᱟᱹ ᱠᱤᱱ ᱫᱚ ᱵᱟᱝ ᱦᱩᱭᱩᱜᱼᱟ ᱱᱤᱭᱟᱹ ᱡᱟᱭᱜᱟ ᱨᱮᱫᱚ᱾ ᱛᱟᱦᱞᱮ ᱨᱟᱭ, ᱨᱟᱭ ᱩᱪᱪᱟᱨᱚᱱ ᱦᱚᱪᱚ ᱞᱟᱹᱜᱤᱫ ᱛᱮ ᱪᱮᱫ ᱟᱹᱜᱩᱭ ᱦᱩᱭᱩᱜ ᱠᱟᱱᱟ? ᱤᱨ ᱟ, ᱜᱟᱹᱦᱞᱟᱹ ᱴᱩᱰᱟᱹᱜ, ᱦᱚᱲ ᱛᱮᱢᱟ ᱨᱟᱹᱭ ᱵᱚᱱ ᱩᱪᱪᱟᱨᱚᱱ ᱦᱚᱪᱚᱭᱟ, ᱨᱟᱹᱭ, ᱟᱹ᱾ ᱟ ᱠᱷᱚᱡ ᱟᱹ ᱰᱷᱮᱨ ᱩᱪᱪᱟᱨᱚᱱᱚᱜᱼᱟ, ᱟᱵᱚ ᱫᱚ ᱟᱲᱟᱝᱚᱜᱼᱟ ᱟᱹ ᱰᱷᱮᱨ᱾ ᱚᱱᱟ ᱠᱟᱨᱚᱱ ᱛᱮ ᱱᱚᱰᱮ ᱵᱚᱱ ᱟ ᱜᱟᱹᱦᱞᱟᱹ ᱴᱩᱰᱟᱹᱜ ᱵᱚᱱ ᱮᱢ ᱮᱫᱟ, ᱩᱭ ᱵᱚᱱ ᱮᱢ ᱠᱮᱫᱟ᱾ ᱟᱨ ᱯᱩᱨ, ᱯᱩᱨ ᱚᱞ ᱛᱮᱫᱚ ᱤᱱᱟᱹ ᱜᱮᱵᱚᱱ ᱚᱞ ᱠᱮᱫᱟ, ᱮᱯᱷ ᱩ ᱤᱨ ᱯᱩᱨ᱾ ᱟᱵᱟᱨ ᱱᱚᱰᱮ ᱡᱮᱢᱚᱱ ᱢᱮᱱᱟᱜᱼᱟ ᱡᱩᱞᱟᱭ, ᱡᱩᱞᱟᱭ ᱢᱟᱥ ᱵᱟᱹᱱᱩᱜᱼᱟ, ᱤᱝᱞᱤᱥ ᱡᱩᱞᱟᱭ ᱢᱟᱥ? ᱡᱩᱞᱟᱭ, ᱡᱩᱞᱟᱭ ᱨᱮᱠᱷᱟᱡ ᱫᱚ ᱟᱡ ᱩ ᱚᱞ ᱟ ᱤ, ᱵᱟᱝᱞᱟ ᱛᱮᱠᱷᱟᱡ ᱫᱚ ᱴᱷᱤᱠ ᱜᱮᱭᱟ, ᱟ ᱛᱟᱭᱚᱢ ᱨᱮ ᱤ ᱛᱟᱦᱮᱱ ᱜᱮᱭᱟ, ᱢᱮᱱᱠᱷᱟᱱ ᱚᱞᱪᱤᱠᱤ ᱨᱮᱫᱚ ᱟ ᱛᱟᱭᱚᱢ ᱨᱮ ᱤ ᱫᱚ ᱵᱟᱝ ᱦᱤᱡᱩᱜᱼᱟ᱾ ᱡᱩᱞᱟᱭ, ᱛᱟᱦᱞᱮ ᱱᱚᱰᱮ ᱜᱟᱹᱦᱞᱟᱹ ᱴᱩᱰᱟᱹᱜ ᱵᱟᱝ ᱮᱢ ᱠᱟᱛᱮ ᱦᱚᱸ ᱦᱩᱭᱩᱜ ᱜᱮᱭᱟ᱾ ᱚᱠᱚᱭ ᱫᱚ ᱡᱩᱞᱟᱭ ᱞᱟᱹᱭ ᱠᱚ ᱢᱮᱱᱟ, ᱡᱩᱞᱟᱹᱭ, ᱚᱱᱠᱟ ᱠᱚ ᱩᱪᱪᱟᱨᱚᱱ ᱛᱮ ᱱᱚᱰᱮ ᱡᱩᱞᱟᱹᱭ ᱜᱤᱧ ᱚᱞ ᱠᱟᱫᱟ᱾ ᱟᱡ ᱩ ᱚᱞ ᱟ, ᱜᱟᱹᱦᱞᱟᱹ ᱴᱩᱰᱟᱹᱜ ᱩᱭ, ᱡᱩᱞᱟᱭ᱾ ᱱᱚᱰᱮ ᱟᱨ ᱢᱤᱫᱴᱮᱱ ᱢᱮᱱᱟᱜᱼᱟ, ᱱᱚᱜᱼᱚᱭ ᱡᱮᱢᱚᱱ ᱱᱤᱭᱟᱹ ᱫᱚ ᱪᱮᱫ ᱦᱩᱭᱩᱜ ᱠᱟᱱᱟ? ᱯᱟᱣᱨᱩᱴᱤ, ᱯᱟᱣᱨᱩᱴᱤ ᱡᱮᱴᱟ ᱯᱤᱴᱷᱟᱹ ᱯᱟᱣᱨᱩᱴᱤ ᱵᱚᱱ ᱡᱚᱢ, ᱵᱟᱝᱞᱟ ᱛᱮ ᱚᱞ ᱞᱮᱠᱷᱟᱡ ᱫᱚ ᱟ ᱟᱨ ᱩ ᱢᱤᱫ ᱥᱟᱛᱮ ᱛᱟᱦᱮᱱᱟ᱾ ᱛᱟᱦᱞᱮ ᱟ ᱟᱨ ᱩ ᱡᱩᱫᱤ ᱢᱤᱫ ᱥᱟᱛᱮ ᱛᱟᱦᱮᱱ ᱠᱷᱟᱡ, ᱚᱱᱠᱟᱱᱟᱜ ᱚᱞ ᱡᱩᱫᱤ ᱡᱟᱦᱟᱱᱟᱜ ᱨᱮᱵᱚᱱ ᱧᱮᱞ ᱠᱷᱟᱡ, ᱤᱝᱞᱤᱥ ᱨᱮ ᱥᱮ ᱵᱟᱝᱞᱟ ᱠᱚᱨᱮ ᱥᱮ ᱮᱴᱟᱜ ᱡᱟᱦᱟᱱᱟᱜ ᱪᱤᱠᱤ ᱛᱮᱦᱚᱸ ᱚᱞ ᱡᱩᱫᱤ ᱵᱚᱱ ᱧᱮᱞ ᱠᱷᱟᱡ, ᱟ ᱟᱨ ᱩ ᱯᱟᱱᱛᱮ ᱛᱮ ᱢᱮᱱᱟᱜᱼᱟ, ᱛᱟᱦᱞᱮ ᱚᱱᱟ ᱡᱟᱭᱜᱟ ᱨᱮᱫᱚ ᱪᱮᱫ ᱵᱚᱱ ᱵᱮᱵᱚᱦᱟᱨ ᱫᱟᱲᱮᱭᱟᱜᱼᱟ? ᱱᱚᱰᱮ ᱧᱮᱞᱚᱜ ᱠᱟᱱᱟ, ᱤᱧᱟᱹᱜ ᱠᱟᱨᱥᱚᱨ ᱧᱮᱞᱚᱜ ᱠᱟᱱ ᱜᱮᱭᱟ? ᱠᱟᱨᱥᱚᱨ ᱤᱧ ᱨᱟᱲᱟᱜ ᱠᱟᱱ, ᱢᱟᱣᱩᱥ᱾ ᱦᱮᱸ ᱥᱟᱨ, ᱧᱮᱞᱚᱜ ᱠᱟᱱ ᱜᱮᱭᱟ᱾ ᱧᱮᱞᱚᱜ ᱠᱟᱱ ᱜᱮᱭᱟ᱾ ᱟᱪᱪᱷᱟ, ᱱᱚᱰᱮ ᱧᱮᱞ ᱯᱮ, ᱟ ᱟᱨ ᱩ ᱢᱤᱫ ᱥᱟᱛᱮ ᱢᱮᱱᱟᱜᱼᱟ, ᱯᱟᱱᱛᱮ ᱛᱮ ᱢᱮᱱᱟᱜᱼᱟ᱾ ᱛᱟᱦᱞᱮ ᱚᱱᱟ ᱵᱚᱫᱚᱞ ᱛᱮ ᱱᱚᱰᱮ ᱪᱮᱫ ᱞᱟᱜᱟᱣ ᱠᱟᱱᱟ? ᱟ ᱟᱨ ᱟᱹᱣ᱾ ᱛᱟᱦᱞᱮ ᱟ ᱟᱨ ᱩ ᱛᱟᱦᱮᱱ ᱠᱷᱟᱡ ᱫᱚ ᱚᱱᱟ ᱡᱟᱭᱜᱟ ᱨᱮᱫᱚ ᱟ ᱟᱨ ᱟᱹᱣ ᱵᱚᱱ ᱤᱭᱟᱹ ᱫᱟᱲᱮᱭᱟᱜᱼᱟ᱾ ᱛᱟᱦᱞᱮ ᱱᱚᱰᱮ ᱯᱟᱣ ᱨᱩᱴᱤ, ᱤᱨ ᱩ ᱳᱴ ᱤ, ᱨᱩᱴᱤ᱾ ᱦᱮᱸ, ᱴᱷᱤᱠ ᱜᱮᱭᱟ᱾ ᱟᱵᱟᱨ ᱱᱚᱰᱮ ᱪᱮᱫ ᱦᱩᱭᱩᱜ ᱠᱟᱱᱟ? ᱞᱟᱣ, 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 ᱞᱟᱣ ᱫᱚ ᱚᱱᱮ ᱦᱚᱛᱚᱫ ᱦᱚᱲ ᱛᱮᱫᱚ᱾ ᱟᱪᱪᱷᱟ, 10 ᱢᱤᱱᱤᱴ ᱥᱚᱢᱚᱭ ᱢᱮᱱᱟᱜᱼᱟ ᱦᱟᱸᱜ᱾ ᱟᱪᱪᱷᱟ, ᱟᱵᱟᱨ ᱤᱱᱟᱹ ᱞᱤᱝᱠ ᱨᱮᱜᱮ ᱵᱚᱱ ᱟᱨ ᱢᱤᱫ ᱫᱷᱟᱣ ᱵᱚᱱ ᱵᱚᱞᱚᱜᱼᱟ ᱦᱟᱸᱜ, ᱤᱭᱟᱹ ᱪᱟᱵᱟ ᱞᱮᱱᱠᱷᱟᱡ, ᱦᱮᱸ᱾ ᱟᱨ ᱡᱩᱫᱤ ᱵᱟᱝ ᱦᱩᱭᱩᱜ ᱠᱷᱟᱡ ᱤᱧ ᱞᱤᱝᱠ ᱤᱧ ᱠᱩᱞᱟ᱾ ᱥᱚᱢᱵᱷᱚᱵᱚᱛᱚ ᱚᱱᱟ ᱞᱤᱝᱠ ᱨᱮᱜᱮ ᱟᱨ ᱢᱤᱫ ᱫᱷᱟᱣ ᱦᱩᱭᱩᱜ ᱜᱮᱭᱟ᱾ ᱱᱤᱭᱟᱹ ᱞᱟᱦᱟ ᱨᱮᱱᱟᱜ ᱠᱞᱟᱥ ᱨᱮ ᱥᱮᱢ ᱞᱤᱝᱠ ᱨᱮ ᱪᱟᱵᱟ ᱠᱟᱛᱮ ᱟᱵᱟᱨ ᱚᱱᱟ ᱥᱮᱢ ᱞᱤᱝᱠ ᱨᱮᱵᱚᱱ ᱵᱚᱞᱚᱜᱼᱟ, ᱡᱮ ᱞᱤᱝᱠ ᱢᱮᱱᱟᱜᱼᱟ ᱤᱱᱟᱹ ᱨᱮᱜᱮ᱾ ᱦᱮᱸ ᱥᱟᱨ᱾ ᱟᱪᱪᱷᱟ, ᱱᱚᱰᱮ ᱞᱟᱣ ᱚᱞ ᱢᱮᱱᱟᱜᱼᱟ᱾ ᱟ ᱟᱨ ᱩ ᱢᱤᱫ ᱥᱟᱛᱮ ᱛᱟᱦᱮᱱ ᱠᱷᱟᱡ, ᱛᱟᱦᱞᱮ ᱱᱚᱜᱼᱚᱭ ᱤᱧ ᱞᱟᱹᱭ ᱠᱟᱜ, ᱟ ᱟᱨ ᱩ ᱛᱟᱦᱮᱱ ᱠᱷᱟᱡ ᱟᱹᱣ, ᱟ ᱟᱨ ᱟᱹᱣ ᱱᱚᱰᱮ ᱚᱞ ᱦᱩᱭᱩᱜᱼᱟ᱾ ᱛᱟᱨ ᱱᱚᱰᱮ ᱜᱷᱟᱣ, ᱜᱷᱟᱣ, ᱜᱷᱟᱣ ᱠᱚ ᱵᱟᱝ ᱛᱟᱦᱮᱱᱟ, ᱜᱷᱟᱣ, ᱛᱤ ᱡᱟᱸᱜᱟ ᱜᱷᱟᱣ, ᱨᱩᱣᱟᱹ ᱜᱷᱟᱣ᱾ ᱟ ᱟᱨ ᱳ ᱛᱟᱦᱮᱱ ᱠᱷᱟᱡ ᱦᱚᱸ ᱚᱱᱟ ᱡᱟᱭᱜᱟ ᱨᱮᱦᱚᱸ ᱟᱹᱣ ᱜᱮ ᱞᱟᱜᱟᱜᱼᱟ, ᱟ ᱟᱨ ᱟᱹᱣ, ᱜᱷᱟᱣ᱾ ᱦᱮᱸ᱾ ᱛᱟᱨᱯᱚᱨᱮ ᱫᱟᱣ, ᱵᱟᱝᱞᱟᱛᱮ ᱫᱟᱣ ᱛᱟᱦᱮᱱᱟ, ᱫᱟᱣ ᱠᱟᱹᱭᱫᱟᱹ ᱠᱚ ᱢᱮᱛᱟᱜ᱾ ᱚᱱᱠᱟᱱᱟᱜ ᱡᱩᱫᱤ ᱵᱚᱱ ᱧᱟᱢ ᱞᱮᱠᱷᱟᱡ, ᱟᱵᱚ ᱫᱚ ᱟᱹᱣ ᱟᱨ ᱱᱚᱜᱼᱚᱭ ᱛᱟᱦᱞᱮ ᱚᱱᱠᱟᱱᱟᱜ ᱩᱭ, ᱱᱚᱜᱼᱚ ᱱᱤᱭᱟᱹᱠᱤᱱ ᱵᱟᱨᱭᱟ ᱪᱤᱠᱤ ᱜᱮ ᱚᱸᱰᱮ ᱫᱚ ᱵᱷᱮᱜᱟᱨᱮ ᱛᱮᱭᱟᱨᱟ, ᱡᱮ ᱨᱟᱦᱟ ᱟᱲᱟᱝ ᱪᱤᱠᱤ ᱢᱤᱫ ᱥᱟᱛᱮ ᱡᱟᱛᱮ ᱵᱟᱝ ᱵᱟᱹᱭᱥᱟᱹᱜ, ᱚᱱᱟ ᱞᱟᱹᱜᱤᱫ ᱛᱮ ᱩᱭ ᱟᱨ ᱟᱹᱣ ᱱᱤᱭᱟᱹ ᱨᱮᱱᱟᱜ ᱵᱮᱵᱚᱦᱟᱨ ᱵᱚᱱ ᱵᱩᱡᱷᱟᱹᱣ ᱠᱟᱜ ᱠᱷᱟᱡ ᱜᱮ ᱛᱟᱭᱚᱢ ᱫᱟᱨᱟᱢ ᱛᱮ ᱢᱟᱱᱮ ᱜᱨᱟᱢᱟᱴᱤᱠᱮᱞ ᱵᱟᱝ ᱵᱷᱩᱞᱩᱜ ᱛᱟᱵᱚᱱᱟ᱾ ᱟᱪᱪᱷᱟ, ᱢᱚᱴᱟᱢᱩᱴᱤ ᱱᱤᱭᱟᱹ ᱵᱟᱵᱚᱱ ᱵᱩᱡᱷᱟᱹᱣ ᱫᱟᱲᱮᱭᱟᱜ ᱠᱟᱱᱟ? ᱵᱟᱝ ᱵᱩᱡᱷᱟᱹᱜ ᱠᱟᱱᱟ? ᱵᱟᱝ ᱥᱟᱨ, ᱛᱟᱱᱮ ᱵᱮᱥ ᱛᱮᱫᱚ ᱵᱟᱝ ᱵᱩᱡᱷᱟᱹᱜ ᱠᱟᱱᱟ, ᱛᱟᱱᱮ ᱯᱳᱭᱞᱳ ᱛᱚ᱾ ᱟᱪᱪᱷᱟ, ᱟᱪᱪᱷᱟ, ᱛᱟᱦᱞᱮ ᱱᱚᱰᱮ ᱟᱨ ᱢᱤᱫᱴᱮᱡ ᱵᱚᱱ ᱚᱞ ᱠᱟᱜ ᱞᱮᱜᱮ᱾ ᱨᱟᱭᱵᱟᱨ, ᱨᱟᱭᱵᱟᱨ ᱵᱚᱱ ᱚᱞ ᱠᱟᱜ ᱞᱮᱜᱮ, ᱦᱮᱸ᱾ ᱦᱚᱲ ᱛᱮ ᱵᱟᱠᱚ ᱨᱟᱭᱵᱟᱨᱟ? ᱦᱮᱸ᱾ ᱦᱳᱭ᱾ ᱛᱟᱦᱞᱮ ᱚᱸᱰᱮ ᱦᱟᱸᱜ ᱨᱟᱭᱵᱟᱨ ᱵᱚᱱ ᱚᱞ ᱠᱷᱟᱡ ᱨᱟᱭᱵᱟᱨ ᱟᱲᱟ, ᱨᱟᱭᱵᱟᱨ ᱟᱹᱲᱟᱹ ᱫᱚ ᱪᱮᱫ ᱞᱮᱠᱟᱛᱮ ᱦᱮᱡ ᱫᱟᱲᱮ ᱠᱚᱜᱼᱟ? ᱨᱟᱭᱵᱟᱨ, ᱤᱨ, ᱟ, ᱤᱨ, ᱟ᱾ ᱟᱣ᱾ ᱟᱣ ᱫᱚ ᱵᱟᱝ, ᱱᱚᱰᱮ ᱫᱚ ᱦᱩᱭᱩᱜᱼᱟ ᱩᱭ, ᱩᱭ, ᱨᱟᱭ᱾ ᱩᱭ᱾ ᱦᱮᱸ, ᱨᱟᱭ᱾ ᱩᱭ᱾ ᱛᱟᱨᱯᱚᱨ ᱵᱟᱨ, ᱵᱟᱨ ᱫᱚ ᱪᱮᱫ ᱦᱩᱭᱩᱜᱼᱟ? ᱵᱟᱨ᱾ ᱮᱵ, ᱳᱵ, ᱳᱵ, ᱳᱵ᱾ ᱳᱵ, ᱳᱵ᱾ ᱦᱮᱸ᱾ ᱟ᱾ ᱟᱨ, ᱦᱮᱸ, ᱤᱨ᱾ ᱤᱨ, ᱨᱟᱭᱵᱟᱨ᱾ ᱨᱟᱭᱵᱟᱨ᱾ ᱛᱟᱨᱯᱚᱨ ᱦᱩᱭᱩᱜ ᱠᱟᱱᱟ ᱨᱟᱭᱵᱟᱨ᱾ ᱪᱤᱠᱤ ᱫᱚ ᱪᱮᱫ ᱞᱮᱠᱟ ᱦᱩᱭᱩᱜᱼᱟ? ᱚᱠᱟᱴᱟᱜ? ᱚᱱᱟ ᱫᱚ ᱪᱤᱠᱤᱛᱮ ᱚᱞ ᱦᱩᱭᱱᱟ ᱥᱮ? ᱦᱮᱸ, ᱪᱤᱠᱤᱛᱮ ᱵᱟᱝ ᱧᱮᱞ ᱦᱚᱪᱚᱜ ᱠᱟᱱᱟ᱾ ᱨᱟᱭᱵᱟᱨ᱾ ᱦᱮᱸ, ᱦᱮᱸ᱾ ᱱᱚᱜᱼᱚᱭ᱾ ᱟᱨ ᱡᱩᱫᱤ ᱚᱱᱠᱟᱱᱟᱜ ᱟᱨ ᱪᱮᱫ ᱵᱚᱱ ᱧᱟᱢ ᱫᱟᱲᱮᱭᱟᱜᱼᱟ? ᱫᱮᱣᱞᱤᱭᱟ, ᱫᱮᱣᱞᱤᱭᱟ ᱟᱹᱲᱟᱹ ᱯᱮ ᱵᱩᱡᱷᱟᱹᱣ ᱠᱟᱜ ᱜᱮᱭᱟ? ᱱᱮᱯᱟᱞ ᱨᱮ ᱮᱠᱷᱚᱱ ᱫᱮᱣᱞᱤᱭᱟ ᱠᱚ ᱵᱩᱡᱷᱟᱹᱣ ᱫᱟ ᱥᱮ ᱵᱟᱝ ᱦᱟᱸᱜ? ᱫᱮᱣᱞᱤᱭᱟ᱾ ᱫᱮᱣᱞᱤᱭᱟ ᱫᱚ ᱱᱚᱛᱩᱱ ᱜᱮ ᱟᱸᱡᱚᱢᱚᱜ ᱠᱟᱱᱟ ᱥᱮ, ᱱᱚᱣᱟ ᱛᱮᱫᱚ ᱵᱟᱞᱮ ᱟᱸᱡᱚᱢ ᱵᱟᱲᱟ ᱟᱠᱟᱫᱟ᱾ ᱚᱱᱠᱟᱱᱟᱜ ᱫᱚ ᱛᱟᱦᱚᱞᱮ ᱵᱟᱝ᱾ ᱟᱪᱪᱷᱟ, ᱞᱟᱹᱭ ᱛᱟᱵᱚᱱ ᱢᱮ᱾ ᱫᱤᱣᱦᱟᱹ, ᱫᱤᱣᱦᱟᱹ ᱛᱚᱵᱚᱱ ᱵᱩᱡᱷᱟᱹᱣ ᱠᱟᱜ ᱜᱮᱭᱟ, ᱫᱤᱣᱦᱟᱹ᱾ ᱞᱟᱭᱤᱴ, ᱦᱳᱭ, ᱦᱮᱸ᱾ ᱚᱱᱟ ᱠᱚ᱾ ᱦᱳᱭ, ᱫᱤᱣᱦᱟᱹ, ᱫᱤᱣᱦᱟᱹ᱾ ᱫᱤᱣᱦᱟᱹ ᱵᱚᱱ ᱚᱞ ᱠᱟᱜ ᱞᱟᱹᱜᱤᱫ᱾ ᱛᱟᱦᱚᱞᱮ ᱫᱤᱣᱦᱟᱹ ᱚᱞ ᱠᱷᱟᱡ ᱪᱮᱫ ᱦᱩᱭᱩᱜᱼᱟ? ᱩᱫ᱾ ᱦᱮᱸ, ᱩᱫ᱾ ᱩᱫ᱾ ᱛᱟᱨᱯᱚᱨᱮ? ᱫᱤᱣ᱾ ᱩᱵ᱾ ᱤ, ᱤ ᱦᱩᱭᱩᱜᱼᱟ, ᱫᱤ᱾ ᱫᱤ ᱟᱨ ᱦᱮᱸ, ᱤ᱾ ᱚ, ᱟᱨ ᱱᱤᱛᱚᱜ ᱫᱤᱣ ᱦᱚ᱾ ᱫᱤᱣ, ᱫᱤᱣ, ᱤᱣ ᱱᱤᱛᱚᱜ ᱩᱪᱪᱟᱨᱚᱱ ᱦᱚᱪᱚ ᱦᱩᱭᱩᱜᱼᱟ, ᱤᱣ᱾ ᱛᱟᱦᱞᱮ ᱱᱚᱰᱮ ᱦᱩᱭᱩᱜᱼᱟ ᱟᱹᱣ, ᱟᱹᱣ ᱦᱤᱡᱩᱜᱼᱟ ᱱᱤᱭᱟᱹ ᱡᱟᱭᱜᱟ ᱨᱮ᱾ ᱦᱮᱸ᱾ ᱫᱤᱣ᱾ ᱱᱚᱜᱼᱚᱭ ᱱᱚᱰᱮ ᱛᱷᱚᱲᱟ ᱤᱭᱟᱹ ᱵᱚᱱ ᱧᱮᱞᱟ, ᱦᱮᱸ᱾ ᱱᱚᱰᱮ ᱛᱷᱚᱲᱟᱧ ᱞᱟᱹᱭ ᱧᱚᱜ ᱠᱟᱜ ᱞᱮᱜᱮ᱾ ᱟ ᱟᱨ ᱟᱹᱣ ᱛᱟᱦᱮᱱ ᱠᱷᱟᱡ ᱟᱣ ᱩᱪᱪᱟᱨᱚᱱᱚᱜ ᱠᱟᱱᱟ, ᱦᱮᱸ᱾ ᱛᱟᱦᱞᱮ ᱱᱚᱰᱮ ᱮ ᱟᱨ ᱟᱹᱣ ᱛᱟᱦᱮᱱ ᱠᱷᱟᱡ ᱮᱣ ᱩᱪᱪᱟᱨᱚᱱᱚᱜ ᱠᱟᱱᱟ᱾ ᱱᱤᱭᱟᱹ ᱵᱩᱡᱷᱟᱹᱜ ᱠᱟᱱᱟ, ᱱᱤᱭᱟᱹᱴᱟᱜ ᱵᱩᱡᱷᱟᱹᱜ ᱠᱟᱱᱟ, ᱱᱚᱣᱟᱧ ᱞᱟᱹᱭᱮᱫ ᱠᱟᱱ᱾ ᱦᱮᱸ, ᱦᱮᱸ᱾ ᱛᱟᱨᱯᱚᱨᱮ ᱤ ᱟᱨ ᱟᱹᱣ ᱛᱟᱦᱮᱱ ᱠᱷᱟᱡ ᱫᱚ ᱤᱣ ᱩᱪᱪᱟᱨᱚᱱᱚᱜ ᱠᱟᱱᱟ᱾ ᱤᱣ᱾ ᱦᱮᱸ, ᱤᱣ, ᱤᱣ ᱩᱪᱪᱟᱨᱚᱱᱚᱜ ᱠᱟᱱᱟ᱾ ᱛᱟᱨᱯᱚᱨᱮ ᱟᱨ ᱪᱮᱫ ᱢᱮᱱᱟᱜᱼᱟ? ᱚ ᱟᱨ ᱳ ᱛᱟᱦᱮᱱ ᱠᱷᱟᱡ ᱫᱚ ᱳ ᱩᱪᱪᱟᱨᱚᱱᱚᱜ ᱠᱟᱱᱟ᱾ ᱳ᱾ ᱦᱮᱸ, ᱛᱟᱨᱯᱚᱨᱮ ᱳ ᱛᱟᱦᱮᱱ ᱠᱷᱟᱡ ᱳ ᱟᱨ ᱟᱹᱣ ᱛᱟᱦᱮᱱ ᱠᱷᱟᱡ ᱫᱚ ᱳᱣ᱾ ᱛᱟᱦᱞᱮ ᱚᱱᱠᱟ ᱜᱮ ᱱᱚᱰᱮ ᱦᱮᱡ ᱮᱱᱟ ᱫᱤᱣ ᱦᱟᱹ᱾ ᱱᱤᱛᱚᱜ ᱫᱚ ᱦᱟᱹ ᱵᱚᱱ, ᱦᱟᱹ ᱪᱮᱫ ᱛᱮᱵᱚᱱ ᱚᱞ ᱦᱚᱪᱚᱭᱟ? ᱦᱟᱹ᱾ ᱤᱦ, ᱤᱦ ᱵᱚᱱ ᱚᱞᱟ, ᱤᱦ᱾ ᱛᱟᱨᱯᱚᱨᱮ ᱟᱨ ᱟ ᱵᱚᱱ ᱮᱢ ᱞᱮᱠᱷᱟᱡ ᱫᱚ ᱫᱤᱣ ᱦᱟ ᱦᱩᱭᱱᱟ, ᱦᱟ ᱦᱩᱭᱱᱟ, ᱦᱮᱸ᱾ ᱫᱤᱣ ᱦᱟ ᱦᱩᱭᱱᱟ, ᱫᱤᱣ ᱦᱟ᱾ ᱛᱟᱦᱞᱮ ᱱᱤᱛᱚᱜ ᱱᱤᱭᱟᱹ ᱦᱟᱹ ᱟᱪᱩ ᱦᱩᱭᱩᱜᱼᱟ, ᱦᱟᱹ᱾ ᱫᱤᱣ ᱦᱟᱹ᱾ ᱛᱟᱦᱞᱮ ᱦᱟᱹ ᱞᱟᱹᱜᱤᱫ ᱛᱮ ᱜᱟᱹᱦᱞᱟᱹ ᱴᱩᱰᱟᱹᱜ ᱞᱟᱜᱟᱜᱼᱟ ᱱᱚᱰᱮ ᱫᱚ᱾ ᱛᱟᱦᱞᱮ ᱱᱩᱭ ᱫᱚ ᱦᱟ᱾ ᱪᱤᱠᱟᱹᱛᱮ ᱦᱩᱭᱱᱟ, ᱚᱱᱟ ᱵᱟᱹᱧ ᱵᱩᱡᱽ ᱫᱟᱲᱮᱭᱟᱫᱟ᱾ ᱦᱮᱸ? ᱚᱱᱟ ᱪᱤᱠᱟᱹᱛᱮ ᱦᱩᱭᱱᱟ, ᱚᱱᱟ ᱤᱭᱟᱹ ᱜᱟᱦᱞᱟ ᱴᱩᱰᱟᱹᱜ? ᱱᱚᱰᱮ ᱫᱚ ᱦᱩᱭᱩᱜ ᱠᱟᱱᱟ, ᱱᱚᱜᱼᱚᱭ ᱜᱟᱦᱞᱟ ᱴᱩᱰᱟᱹᱜ ᱵᱟᱵᱚᱱ ᱮᱢ ᱞᱮᱠᱷᱟᱡ ᱫᱚ ᱦᱩᱭᱩᱜ ᱠᱟᱱᱟ ᱫᱤᱣ ᱦᱟ ᱦᱩᱭᱩᱜ ᱠᱟᱱᱟ, ᱫᱤᱣ ᱦᱟ᱾ ᱫᱤᱣ ᱦᱟ᱾ ᱦᱮᱸ᱾ ᱟᱨ ᱡᱚᱠᱷᱚᱱ ᱜᱟᱦᱞᱟ ᱴᱩᱰᱟᱹᱜ ᱵᱚᱱ ᱮᱢ ᱮᱫᱟ, ᱛᱚᱠᱷᱚᱱ ᱦᱩᱭᱩᱜ ᱠᱟᱱᱟ ᱫᱤᱣ ᱦᱟᱹ᱾ ᱵᱟᱱᱟᱨ, ᱵᱟᱨᱭᱟ ᱟᱲᱟᱝ ᱨᱮ ᱛᱷᱚᱲᱟ ᱯᱷᱟᱨᱟᱠ ᱢᱮᱱᱟᱜᱼᱟ᱾ ᱟᱸᱡᱚᱢ ᱧᱟᱢ ᱢᱮ ᱦᱟᱸᱜ᱾ ᱢᱤᱫᱴᱮᱡ ᱫᱤᱣ ᱦᱟ, ᱠᱷᱟᱹᱞᱤ ᱦᱟ ᱠᱟᱱᱟ, ᱦᱮᱸ? ᱦᱟ, ᱢᱟᱱᱮ ᱯᱷᱮᱞᱟᱣ ᱛᱮ ᱛᱟᱦᱮᱱ ᱠᱟᱱᱟ᱾ ᱟᱨ ᱡᱚᱠᱷᱚᱱ ᱜᱟᱹᱦᱞᱟᱹ ᱵᱚᱱ ᱮᱢᱟᱜ ᱠᱟᱱᱟ, ᱫᱤᱣ ᱦᱟᱹ, ᱦᱟᱹ ᱦᱩᱭᱩᱜ ᱠᱟᱱᱟ᱾ ᱟᱨ ᱜᱟᱦᱞᱟᱹ ᱵᱟᱝ ᱮᱢᱟᱜ ᱠᱷᱟᱡ ᱦᱟ ᱦᱩᱭᱩᱜ ᱠᱟᱱᱟ᱾ ᱚᱱᱠᱟ ᱢᱤᱫᱴᱮᱡ᱾ ᱛᱟᱨᱯᱚᱨᱮ ᱠᱟᱹᱣ ᱢᱟᱹᱣ, ᱱᱤᱭᱟᱹ ᱵᱚᱱ ᱚᱞ ᱠᱟᱜ ᱞᱮᱜᱮ ᱥᱮ ᱢᱟᱥᱮ᱾ ᱠᱟᱹᱣ ᱢᱟᱹᱣ᱾ ᱦᱮᱸ᱾ ᱯᱨᱚᱛᱷᱚᱢ ᱨᱮᱫᱚ ᱦᱩᱭᱩᱜᱼᱟ ᱟᱠ᱾ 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 ᱠᱟᱹᱣ᱾ ᱛᱟᱨᱯᱚᱨᱮ ᱟᱹᱣ᱾ ᱟᱹᱣ ᱟᱹᱪᱩ ᱦᱩᱭᱩᱜᱼᱟ, ᱟᱹᱣ᱾ ᱟᱹᱣ ᱪᱤᱠᱟᱹᱛᱮ? ᱥᱚᱨᱟᱥᱚᱨᱤ ᱟᱹᱣ ᱫᱚ ᱵᱟᱝ ᱦᱩᱭᱩᱜᱼᱟ, ᱟ ᱦᱩᱭᱩᱜᱼᱟ, ᱦᱮᱸ᱾ ᱟ ᱮᱢ ᱠᱟᱛᱮ ᱠᱟ ᱦᱩᱭᱱᱟ, ᱠᱟ᱾ ᱠᱟ, ᱛᱟᱨᱯᱚᱨᱮ ᱠᱟ ᱠᱷᱚᱡ ᱠᱟᱹ ᱦᱩᱭᱩᱜᱼᱟ, ᱠᱟᱹ ᱟᱹᱪᱩ ᱦᱩᱭᱩᱜᱼᱟ, ᱠᱟᱹ, ᱵᱟᱝ? ᱠᱟᱹ, ᱠᱟᱹ, ᱛᱟᱨᱯᱚᱨᱮ ᱟᱹᱣ ᱮᱢ ᱦᱩᱭᱩᱜᱼᱟ, ᱠᱟᱹᱣ᱾ ᱠᱟᱹᱣ᱾ ᱛᱟᱨᱯᱚᱨᱮ ᱟᱢ, ᱟᱢ, ᱟ, ᱟᱢ ᱟ ᱛᱮ ᱪᱮᱫ ᱠᱟᱱᱟ? ᱢᱟ᱾ ᱢᱟ ᱠᱷᱚᱡ ᱪᱮᱫ ᱟᱹᱪᱩ ᱦᱩᱭᱩᱜᱼᱟ? ᱢᱟᱹ᱾ ᱢᱟᱹ ᱟᱹᱪᱩ ᱦᱩᱭᱩᱜᱼᱟ, ᱢᱟᱹ᱾ ᱛᱟᱦᱞᱮ ᱜᱟᱹᱦᱞᱟᱹ ᱴᱩᱰᱟᱹᱜ ᱮᱢ ᱦᱩᱭᱩᱜᱼᱟ, ᱢᱟᱹ᱾ ᱜᱟᱹᱦᱞᱟᱹ ᱴᱩᱰᱟᱹᱜ᱾ ᱛᱟᱦᱞᱮ ᱜᱟᱹᱦᱞᱟᱹ ᱴᱩᱰᱟᱹᱜ᱾ ᱟᱨ ᱛᱟᱨᱯᱚᱨᱮ ᱟᱣ᱾ ᱛᱟᱦᱞᱮ ᱠᱟᱹᱣ ᱢᱟᱹᱣ᱾ ᱟᱨ ᱜᱟᱹᱦᱞᱟᱹ ᱴᱩᱰᱟᱹᱜ ᱵᱟᱵᱚᱱ ᱮᱢᱟᱜ ᱠᱷᱟᱡ ᱪᱮᱫ ᱦᱩᱭ ᱠᱚᱜᱼᱟ? ᱜᱟᱹᱦᱞᱟᱹ ᱴᱩᱰᱟᱹᱜ ᱵᱟᱵᱚᱱ ᱮᱢᱟᱜ ᱠᱷᱟᱡ ᱦᱩᱭ ᱠᱚᱜᱼᱟ ᱠᱟᱣ ᱢᱟᱣ᱾ ᱠᱟᱣ ᱢᱟᱣ ᱦᱩᱭ ᱠᱚᱜᱼᱟ᱾ ᱠᱟᱣ ᱢᱟᱣ᱾ ᱦᱮᱸ᱾ ᱜᱟᱹᱦᱞᱟᱹ ᱨᱮᱱᱟᱜ ᱯᱷᱟᱨᱟᱠ ᱵᱩᱡᱷᱟᱹᱜ ᱠᱟᱱᱟ ᱛᱚ, ᱵᱟᱝ? ᱦᱮᱸ᱾ ᱦᱮᱸ, ᱵᱩᱡᱷᱟᱹᱜ ᱠᱟᱱ ᱜᱮᱭᱟ᱾ ᱦᱮᱸ, ᱛᱟᱦᱞᱮ ᱱᱤᱛᱚᱜ ᱜᱷᱟᱹᱞᱟᱹ ᱱᱚᱰᱮ ᱵᱚᱱ ᱮᱢᱟᱜ ᱠᱷᱟᱡ ᱠᱟᱹ ᱦᱩᱭᱱᱟ᱾ ᱱᱚᱰᱮ ᱵᱚᱱ ᱮᱢᱟᱜ ᱠᱷᱟᱡ ᱜᱷᱟᱹᱞᱟᱹ ᱦᱩᱭᱩᱜ ᱠᱟᱱᱟ ᱢᱟᱹ᱾ ᱛᱟᱦᱞᱮ ᱠᱟᱹᱣ ᱢᱟᱹᱣ᱾ ᱛᱟᱨᱯᱚᱨᱮ ᱫᱟᱹᱣᱲᱟᱹ, ᱫᱟᱹᱣᱲᱟᱹ, ᱫᱟᱹᱣᱲᱟᱹ ᱵᱚᱱ ᱚᱞ ᱠᱟᱜ ᱞᱮᱜᱮ, ᱫᱟᱹᱣᱲᱟᱹ᱾ ᱵᱟᱯᱞᱟ ᱨᱮ ᱫᱟᱹᱣᱲᱟᱹ ᱵᱚᱱ ᱵᱮᱵᱚᱦᱟᱨ᱾ ᱫᱟᱹᱣᱲᱟᱹ᱾ ᱯᱨᱚᱛᱷᱚᱢ ᱨᱮᱫᱚ ᱦᱩᱭᱩᱜᱼᱟ ᱩᱫ᱾ ᱛᱟᱨᱯᱚᱨᱮ? ᱟᱨ ᱟ᱾ ᱟ᱾ ᱟᱨ ᱦᱩᱭᱩᱜ ᱠᱟᱱᱟ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ᱾ ᱛᱟᱦᱞᱮ ᱱᱤᱭᱟᱹ ᱦᱩᱭᱱᱟ, ᱪᱮᱫ ᱦᱩᱭᱱᱟ? ᱫᱟᱹ᱾ ᱫᱟᱹ ᱦᱩᱭᱱᱟ᱾ ᱫᱟᱹᱣ᱾ ᱫᱟᱹᱣ᱾ ᱵᱟᱝ, ᱫᱟᱹ ᱦᱩᱭ ᱠᱟᱱᱟ ᱱᱤᱛᱚᱜ ᱫᱚ, ᱫᱟᱹ᱾ ᱫᱟᱹ, ᱦᱮᱸ᱾ ᱫᱟ᱾ ᱱᱤᱭᱟᱹ ᱠᱷᱟᱡ ᱫᱚ ᱫᱟ, ᱱᱤᱭᱟᱹ ᱠᱷᱟᱡ ᱫᱚ ᱫᱟ ᱦᱩᱭᱱᱟ, ᱫᱟ᱾ ᱫᱟ᱾ ᱟᱨ ᱡᱚᱠᱷᱚᱱ ᱜᱟᱹᱦᱞᱟᱹ ᱵᱚᱱ ᱮᱢᱟᱜ ᱠᱟᱱᱟ, ᱛᱚᱠᱷᱚᱱ ᱦᱩᱭᱩᱜ ᱠᱟᱱᱟ ᱫᱟᱹ᱾ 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 ᱛᱟᱨᱯᱚᱨᱮ ᱦᱩᱭᱩᱜᱼᱟ ᱩᱲ᱾ ᱵᱟᱝ, ᱱᱤᱛᱚᱜ ᱟᱹᱣ, ᱟᱹᱣ ᱟᱹᱜᱩᱭ ᱦᱚᱪᱚᱭᱮᱜᱼᱟ, ᱫᱟᱹᱣ᱾ ᱫᱟᱹᱣ᱾ ᱫᱟᱹᱣ, ᱚᱱᱟ ᱜᱮ᱾ ᱦᱮᱸ᱾ ᱫᱟᱹᱣ᱾ ᱫᱟᱹᱣ, ᱦᱮᱸ᱾ ᱫᱟᱹᱣ᱾ ᱲᱟᱹ ᱱᱤᱛᱚᱜ, ᱲᱟᱹ᱾ ᱤᱧ ᱫᱚ ᱤᱭᱟᱹ ᱱᱤᱛᱚᱜ ᱩᱲ᱾ ᱫᱟᱹᱣ᱾ ᱩᱲ ᱫᱚ ᱵᱟᱝ, ᱮᱲ, ᱩᱲ᱾ ᱮᱲ, ᱮᱲ ᱦᱤᱡᱩᱜᱼᱟ, ᱮᱲ᱾ ᱮᱲ᱾ ᱮᱲ, ᱮᱲ᱾ ᱟ᱾ ᱟᱪᱪᱷᱟ᱾ ᱟ ᱮᱢ ᱠᱷᱟᱡ ᱫᱟᱹᱣᱲᱟ ᱦᱩᱭᱱᱟ, ᱫᱟᱹᱣᱲᱟ᱾ ᱱᱤᱛᱚᱜ ᱟᱹ ᱦᱩᱭᱩᱜᱼᱟ, ᱱᱤᱭᱟᱹ ᱟᱵᱟᱨ ᱤᱭᱟᱹ ᱦᱩᱭᱩᱜᱼᱟ, ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ, ᱛᱟᱦᱞᱮ ᱫᱟᱹᱣᱲᱟᱹ᱾ ᱟᱪᱪᱷᱟ᱾ ᱵᱩᱡᱷᱟᱹᱜ ᱠᱟᱱᱟ? ᱫᱟᱹᱣᱲᱟᱹ᱾ ᱦᱮᱸ᱾ ᱦᱮᱸ᱾ ᱵᱩᱡᱷᱟᱹᱣ ᱞᱮᱱᱟ ᱛᱚ, ᱵᱟᱝ? ᱛᱟᱦᱞᱮ ᱚᱱᱠᱟ᱾ ᱟᱨ ᱵᱟᱝᱞᱟ ᱛᱮᱵᱚᱱ ᱚᱞ ᱞᱮᱠᱷᱟᱡ ᱫᱚ ᱱᱚᱰᱮ ᱟ ᱦᱩᱭ ᱠᱚᱜᱼᱟ, ᱱᱚᱰᱮ ᱦᱨᱚᱥᱥᱚ ᱩ ᱦᱩᱭ ᱠᱚᱜᱼᱟ, ᱩ᱾ ᱦᱮᱸ, ᱱᱚᱰᱮ ᱦᱚᱸ ᱟ ᱛᱟᱭᱚᱢ ᱨᱮ ᱱᱚᱰᱮ ᱦᱨᱚᱥᱥᱚ ᱩ ᱦᱩᱭ ᱠᱚᱜᱼᱟ᱾ ᱱᱚᱰᱮ ᱤ ᱟᱨ ᱱᱚᱰᱮ ᱦᱨᱚᱥᱥᱚ ᱩ ᱦᱩᱭ ᱠᱚᱜᱼᱟ᱾ ᱦᱮᱸ᱾ ᱛᱟᱨᱯᱚᱨ ᱱᱚᱰᱮ ᱨᱟᱭᱵᱟᱨ᱾ ᱟ ᱟᱨ ᱱᱚᱰᱮ ᱦᱨᱚᱥᱥᱚ ᱤ ᱠᱚ ᱮᱢ ᱫᱟᱲᱮᱭᱟᱜᱼᱟ᱾ ᱛᱚ ᱚᱞ ᱪᱤᱠᱤ ᱨᱮᱫᱚ ᱚᱱᱠᱟ ᱨᱟᱦᱟ ᱪᱤᱠᱤ ᱫᱚ ᱢᱤᱫ ᱥᱟᱛᱮ ᱯᱟᱱᱛᱮ ᱛᱮ ᱵᱟᱝ ᱦᱤᱡᱩᱜᱼᱟ᱾ ᱛᱟ ᱱᱤᱭᱟᱹ ᱵᱚᱱ ᱵᱩᱡᱷᱟᱹᱣ ᱠᱮᱫᱟ, ᱛᱚ ᱱᱤᱭᱟᱹ ᱡᱟᱭᱜᱟ ᱨᱮ ᱵᱩᱡᱷᱟᱹᱜ ᱠᱟᱱᱟ ᱵᱟᱝ? ᱦᱮᱸ ᱥᱟᱨ᱾ ᱵᱩᱡᱷᱟᱹᱜ ᱠᱟᱱ ᱜᱮᱭᱟ? ᱟᱪᱪᱷᱟ, ᱱᱮᱠᱥᱴ ᱪᱮᱯᱴᱟᱨ ᱨᱮ ᱪᱮᱫ ᱢᱮᱱᱟᱜᱼᱟ ᱦᱟᱸᱜ? ᱱᱮᱠᱥᱴ ᱪᱮᱯᱴᱟᱨ ᱨᱮ ᱢᱮᱱᱟᱜᱼᱟ ᱱᱚᱜᱼᱚ ᱱᱚᱸᱰᱮ᱾ ᱠᱚ ᱠᱷᱚᱡ ᱠᱷᱚ ᱪᱤᱠᱟᱹ ᱛᱮᱵᱚᱱ ᱵᱮᱱᱟᱣᱟ, ᱛᱚ ᱠᱷᱚᱡ ᱛᱷᱚ ᱪᱤᱠᱟᱹ ᱛᱮᱵᱚᱱ ᱵᱮᱱᱟᱣᱟ, ᱚᱱᱟ ᱞᱟᱹᱜᱤᱫ ᱫᱚ ᱱᱚᱜᱼᱚ ᱱᱤᱭᱟᱹ ᱳᱦ ᱪᱤᱠᱤ ᱡᱮᱴᱟ ᱢᱮᱱᱟᱜ, ᱢᱩᱪᱟᱹᱫ ᱨᱮ ᱳᱦ ᱪᱤᱠᱤ᱾ ᱦᱮᱸ, ᱫᱤᱥᱟᱹ ᱢᱮᱱᱟᱜᱼᱟ ᱱᱚᱰᱮ? ᱦᱮᱸ ᱥᱟᱨ, ᱚᱱᱟᱜᱤᱧ ᱞᱟᱹᱭᱮᱫ ᱛᱟᱦᱮᱸ ᱤᱧ ᱦᱚᱸ᱾ ᱦᱳᱭ, ᱚᱸᱰᱮ ᱢᱩᱪᱟᱹᱫ ᱨᱮ ᱦᱟᱸᱜ ᱱᱚᱜᱼᱚᱭ ᱳ, ᱱᱚᱜᱼᱚᱭ ᱢᱩᱪᱟᱹᱫ ᱨᱮᱱᱟᱜ ᱱᱚᱜᱼᱚᱭᱴᱟᱜ᱾ ᱱᱤᱭᱟᱹᱴᱟᱜ ᱜᱮ ᱚᱱᱟ ᱛᱷᱚ ᱤᱭᱟᱹ ᱠᱚ ᱵᱮᱱᱟᱣ ᱞᱟᱹᱜᱤᱫ, ᱛᱚ, ᱛᱷᱚ, ᱠᱚ, ᱠᱷᱚ, ᱚᱱᱟ ᱵᱮᱱᱟᱣ ᱞᱟᱹᱜᱤᱫ ᱛᱮ ᱱᱤᱭᱟᱹ ᱵᱚᱱ ᱱᱚᱰᱮ ᱵᱚᱱ ᱮᱢ ᱮᱫᱟ᱾ ᱟᱪᱪᱷᱟ, ᱡᱮᱠᱳᱱᱳ ᱥᱚᱢᱚᱭ ᱠᱟᱴᱟᱣ ᱛᱟᱱᱟ ᱠᱚᱜᱼᱟ, ᱠᱟᱴᱟᱣ ᱞᱮᱱᱠᱷᱟᱱ ᱚᱱᱟ ᱞᱤᱝᱠ ᱨᱮᱜᱮ ᱟᱵᱟᱨ ᱵᱚᱱ ᱵᱚᱞᱚᱜ ᱨᱮᱱᱟᱜ ᱵᱚᱱ ᱪᱮᱥᱴᱟᱭᱟ᱾ ᱟᱪᱪᱷᱟ, ᱤᱧ ᱚᱱᱟ ᱞᱤᱝᱠ ᱨᱮᱜᱮᱧ ᱵᱚᱞᱚᱜ ᱞᱟᱜᱟᱜᱼᱟ ᱦᱟᱸᱜ, ᱡᱩᱫᱤ ᱵᱟᱝ ᱵᱚᱞᱚᱜ ᱠᱷᱟᱡ ᱛᱟᱦᱞᱮ ᱱᱟᱣᱟ ᱞᱤᱝᱠ ᱤᱧ ᱮᱢᱟ ᱦᱟᱸᱜ᱾ ᱦᱮᱸ, ᱛᱟᱦᱞᱮ ᱱᱚᱰᱮ ᱛᱷᱚᱲᱟ ᱵᱚᱱ ᱧᱮᱞ ᱠᱟᱜ ᱞᱮᱜᱮ, ᱧᱮᱞ ᱧᱮᱞ ᱛᱮ ᱛᱤᱱᱟᱹᱜ ᱜᱟᱱ ᱵᱚᱱ ᱧᱮᱞ ᱫᱟᱲᱮᱭᱟᱜ ᱠᱟᱱᱟ᱾ ᱱᱤᱭᱟᱹ ᱯᱨᱚᱛᱷᱚᱢ ᱮᱦᱚᱵ ᱨᱮ ᱪᱮᱫ ᱢᱮᱱᱟᱜᱼᱟ? ᱚᱛ᱾ ᱚᱛ᱾ ᱟᱨ ᱱᱤᱭᱟᱹ ᱫᱚ ᱳ ᱢᱮᱱᱟᱜᱼᱟ, ᱦᱮᱸ? ᱛᱟᱦᱞᱮ ᱱᱤᱭᱟᱹ ᱫᱚ ᱛᱷᱚ ᱦᱩᱭᱱᱟ᱾ ᱦᱳᱭ, ᱚᱛ ᱟᱡ ᱢᱚᱛᱚ ᱠᱷᱟᱱ ᱢᱟ ᱛᱚ ᱦᱩᱭ ᱠᱚᱜ, ᱵᱟᱱᱟᱨ ᱛᱮ ᱠᱷᱟᱱ ᱛᱷᱚ ᱦᱩᱭᱱᱟ᱾ ᱛᱟᱦᱞᱮ ᱚᱱᱟᱛᱮ ᱱᱚᱰᱮ ᱟᱹᱲᱟᱹ ᱠᱚᱭᱮᱠᱴᱤ ᱵᱮᱱᱟᱣ ᱦᱩᱭ ᱠᱟᱱᱟ᱾ ᱱᱚᱰᱮ ᱵᱟᱱᱟᱱ ᱛᱷᱚᱲᱟ ᱵᱷᱩᱞ ᱧᱚᱜ ᱠᱟᱱᱟ ᱦᱟᱸᱜ᱾